ᱵᱤᱞᱢᱟ ᱨᱟᱴᱷᱳᱨ ᱫᱚ ᱟᱢᱮᱨᱤᱠᱟ ᱫᱤᱥᱚᱢ ᱨᱮ ᱴᱮᱱᱮᱥᱤ ᱯᱨᱟᱱᱛ ᱨᱮ ᱢᱤᱫᱴᱮᱱ ᱟᱹᱰᱤ ᱨᱮᱸᱜᱮᱡ ᱜᱷᱟᱨᱚᱸᱡᱽ ᱨᱮᱭ ᱡᱟᱱᱟᱢ ᱞᱮᱱᱟ᱾ 4 ᱵᱚᱪᱷᱚᱨ ᱩᱢᱮᱨ ᱨᱮ ᱵᱤᱞᱢᱟ ᱨᱟᱴᱷᱳᱨ ᱫᱚ ᱯᱳᱞᱤᱭᱳ ᱧᱟᱢ ᱠᱮᱫᱮ ᱛᱮᱭ ᱵᱤᱠᱞᱟᱝ ᱮᱱᱟ ᱟᱨ ᱩᱱᱤ ᱫᱚ ᱯᱮᱞᱤᱯᱟᱨᱥ ᱨᱮᱭᱟᱜ ᱜᱚᱲᱚ ᱛᱮᱭ ᱫᱟᱬᱟ ᱵᱟᱲᱟ ᱫᱟᱲᱮᱭᱟᱜ ᱠᱟᱱ ᱛᱟᱦᱮᱸ ᱠᱟᱱᱟ᱾ ᱰᱚᱠᱴᱚᱨ ᱠᱚᱫᱚ ᱵᱟᱠᱚ ᱨᱟᱱ ᱵᱮᱥ ᱫᱟᱲᱮᱭᱟᱫᱮ ᱛᱮᱠᱚ ᱢᱮᱛᱟᱫᱮᱭᱟ, "ᱟᱢ ᱫᱚ ᱛᱤᱥ ᱦᱚᱸ ᱚᱛ ᱨᱮ ᱢᱚᱡᱽ ᱛᱮ ᱵᱟᱢ ᱛᱟᱲᱟᱢ ᱫᱟᱲᱮᱭᱟᱜᱼᱟ᱾" ᱵᱤᱞᱢᱟ ᱟᱡ ᱜᱚᱜᱚ ᱫᱚ ᱥᱟᱹᱨᱤᱭᱟᱜ ᱥᱮᱞᱮᱫ ᱛᱮ ᱢᱤᱫᱴᱮᱱ ᱤᱥᱚᱨ ᱵᱷᱚᱠᱛᱤ ᱢᱟᱹᱭᱡᱩᱭᱮ ᱛᱟᱦᱮᱸ ᱠᱟᱱᱟ᱾ ᱩᱱᱤ ᱫᱚ ᱟᱡ ᱨᱮᱱ ᱜᱤᱫᱽᱨᱟᱹᱭ ᱩᱥᱠᱩᱨ ᱠᱮᱫᱮᱭᱟ ᱟᱨᱮ ᱢᱮᱛᱟᱫᱮᱭᱟ, "ᱟᱢ ᱫᱚ ᱡᱚᱛᱚᱣᱟᱜ ᱮᱢ ᱫᱟᱲᱮᱭᱟᱜ ᱜᱮᱭᱟ᱾ ᱱᱚᱣᱟ ᱫᱩᱱᱤᱭᱟᱹ ᱨᱮ ᱪᱮᱫ ᱦᱚᱸ ᱵᱟᱹᱱᱩᱜᱼᱟ ᱵᱟᱝ ᱦᱩᱭ ᱫᱟᱲᱮᱭᱟᱜ ᱞᱮᱠᱟᱱᱟᱜ ᱫᱚ᱾" ᱵᱤᱞᱢᱟ ᱫᱚ ᱟᱡ ᱜᱚᱜᱚᱭᱮ ᱢᱮᱛᱟᱫᱮᱭᱟ, "ᱪᱮᱫ ᱤᱧ ᱫᱚ ᱱᱚᱣᱟ ᱫᱩᱱᱤᱭᱟᱹ ᱨᱮ ᱡᱚᱛᱚ ᱠᱷᱚᱱ ᱨᱮᱥ ᱫᱟᱹᱫᱟᱹᱲᱤ ᱤᱧ ᱦᱩᱭ ᱫᱟᱲᱮᱭᱟᱜᱼᱟ?" ᱟᱡ ᱜᱚᱜᱚ ᱫᱚ ᱵᱤᱞᱢᱟᱭᱮ ᱢᱮᱛᱟᱫᱮᱭᱟ, "ᱤᱥᱚᱨ ᱨᱮ ᱯᱟᱹᱛᱭᱟᱹᱣ ᱠᱟᱛᱮ ᱠᱩᱨᱩᱢᱩᱴᱩ ᱨᱮᱜᱮᱢ ᱛᱟᱦᱮᱸ ᱞᱮᱱᱠᱷᱟᱱ ᱟᱢ ᱫᱚ ᱪᱮᱫ ᱮᱢ ᱢᱮᱱᱟ, ᱚᱱᱟ ᱫᱚᱢ ᱪᱤᱠᱟ ᱫᱟᱲᱮᱭᱟᱜ ᱜᱮᱭᱟ᱾" 9 ᱵᱚᱪᱷᱚᱨ ᱩᱢᱮᱨ ᱨᱮᱜᱮ ᱩᱱᱤ ᱫᱚ ᱟᱭᱟᱜ ᱵᱨᱮᱥ ᱮ ᱩᱰᱩᱠ ᱠᱮᱫᱟ ᱟᱨ ᱛᱟᱲᱟᱢ ᱮ ᱮᱦᱚᱵ ᱮᱱᱟ᱾ ᱯᱮᱞᱤᱯᱟᱨᱥ ᱯᱷᱮᱰ ᱚᱪᱚ ᱠᱟᱛᱮ ᱨᱮᱦᱚᱸ ᱛᱟᱲᱟᱢ ᱨᱮᱭᱟᱜ ᱠᱩᱨᱩᱢᱩᱴᱩ ᱨᱮ ᱟᱭᱢᱟ ᱫᱚᱢ ᱵᱟᱡᱟᱣ ᱠᱟᱛᱮ ᱦᱟᱹᱥᱩ ᱦᱚᱸᱭᱮ ᱥᱟᱦᱟᱣ ᱠᱮᱫᱟ ᱟᱨ ᱩᱱᱤ ᱫᱚ ᱛᱤᱥ ᱦᱚᱸ ᱦᱟᱨ ᱫᱚ ᱵᱟᱭ ᱢᱟᱱᱟᱣ ᱞᱮᱫᱟ᱾ ᱩᱱᱤ ᱫᱚ ᱠᱩᱨᱩᱢᱩᱴᱩ ᱨᱮᱜᱮᱭ ᱛᱟᱦᱮᱸᱭᱮᱱᱟ ᱟᱨ ᱛᱟᱭᱚᱢ ᱛᱮ ᱡᱤᱛᱟᱹᱣ ᱫᱚ ᱩᱱᱤᱭᱟᱜ ᱜᱮ ᱦᱩᱭᱮᱱᱟ᱾ ᱢᱤᱫ ᱵᱟᱨ ᱵᱚᱪᱷᱚᱨ ᱛᱟᱭᱚᱢ ᱛᱮ ᱩᱱᱤ ᱫᱚ ᱵᱤᱱᱟᱹ ᱜᱚᱲᱚ ᱛᱮ ᱟᱡ ᱛᱮᱜᱮ ᱛᱟᱲᱟᱢᱮ ᱮᱦᱚᱵ ᱠᱮᱫᱟ᱾ ᱩᱱᱤ ᱫᱚ 13 ᱵᱚᱪᱷᱚᱨ ᱩᱢᱮᱨ ᱨᱮ ᱟᱭᱟᱜ ᱡᱤᱭᱚᱱ ᱨᱮ ᱯᱟᱹᱦᱤᱞ ᱫᱚᱢ ᱛᱮ ᱫᱟᱹᱲ ᱦᱮᱯᱨᱟᱣ ᱨᱮᱭ ᱥᱮᱞᱮᱫ ᱮᱱᱟ ᱟᱨ ᱚᱱᱟ ᱫᱟᱹᱲ ᱦᱮᱯᱨᱟᱣ ᱨᱮᱫᱚ ᱡᱚᱛᱚ ᱠᱷᱚᱱᱮ ᱛᱟᱭᱚᱢ ᱩᱛᱟᱹᱨ ᱮᱱᱟ᱾ ᱢᱮᱱᱠᱷᱟᱱ ᱮᱱ ᱨᱮᱦᱚᱸ ᱩᱱᱤ ᱫᱚ ᱦᱟᱨ ᱵᱟᱭ ᱢᱟᱱᱟᱣ ᱞᱮᱫᱟ᱾ ᱞᱟᱜᱟᱛᱟᱨ ᱜᱮ ᱡᱚᱛᱚ ᱫᱟᱹᱲ ᱦᱮᱯᱨᱟᱣ ᱨᱮᱭ ᱥᱮᱞᱮᱫ ᱤᱫᱤᱭᱮᱱᱟ᱾ ᱟᱭᱢᱟ ᱫᱚᱢ ᱛᱮ ᱦᱟᱨᱟᱣ ᱠᱟᱛᱮ ᱨᱮᱦᱚᱸ ᱩᱱᱤ ᱫᱚ ᱛᱟᱭᱚᱢ ᱥᱮᱫ ᱫᱚ ᱵᱟᱭ ᱯᱟᱹᱪ ᱞᱮᱱᱟ᱾ ᱩᱱᱤ ᱫᱚ ᱠᱩᱨᱩᱢᱩᱴᱩ ᱨᱮᱜᱮᱭ ᱛᱟᱦᱮᱸ ᱤᱫᱤᱭᱮᱱᱟ᱾ ᱛᱷᱚᱲᱟ ᱵᱚᱪᱷᱚᱨ ᱛᱟᱭᱚᱢ ᱛᱮ ᱱᱚᱝᱠᱟᱱ ᱫᱤᱱ ᱦᱚᱸ ᱦᱮᱡ ᱮᱱᱟ ᱡᱮ ᱫᱟᱹᱲ ᱦᱮᱯᱨᱟᱣ ᱨᱮ ᱩᱱᱤ ᱫᱚ ᱯᱟᱹᱦᱤᱞ ᱥᱛᱷᱟᱱ ᱦᱚᱸᱭ ᱧᱟᱢ ᱠᱮᱫᱟ᱾ 15 ᱵᱚᱪᱷᱚᱨ ᱩᱢᱮᱨ ᱨᱮ ᱵᱤᱞᱢᱟᱣᱟᱜ ᱫᱟᱹᱲ ᱦᱮᱯᱨᱟᱣ ᱫᱚ ᱱᱚᱝᱠᱟᱱᱤᱡ ᱫᱟᱹᱫᱟᱹᱲᱤ ᱥᱚᱸᱜᱮ ᱛᱮ ᱦᱩᱭᱮᱱ ᱛᱟᱭᱟ, ᱚᱠᱚᱭ ᱫᱚ ᱡᱚᱛᱚ ᱫᱟᱹᱲ ᱦᱮᱯᱨᱟᱣ ᱨᱮ ᱛᱤᱥ ᱦᱚᱸ ᱵᱟᱠᱚ ᱦᱟᱨᱟᱣ ᱟᱠᱟᱫᱮ ᱛᱟᱦᱮᱸ ᱠᱟᱱ᱾ ᱚᱞᱤᱢᱯᱤᱠ ᱨᱮᱭᱟᱜ ᱯᱟᱹᱦᱤᱞ ᱫᱟᱹᱲ ᱦᱮᱯᱨᱟᱣ 100 ᱢᱤᱴᱟᱨ ᱨᱮᱭᱟᱜ, ᱵᱤᱞᱢᱟ ᱫᱚ ᱩᱱᱤ ᱦᱟᱨᱟᱣ ᱠᱟᱛᱮ ᱡᱤᱛᱟᱹᱣ ᱞᱮᱱᱟ᱾ ᱫᱚᱥᱟᱨ ᱫᱟᱹᱲ ᱦᱮᱯᱨᱟᱣ ᱨᱮᱦᱚᱸ ᱩᱱᱤ ᱦᱟᱨᱟᱣ ᱠᱟᱛᱮ ᱜᱮ ᱡᱤᱛᱟᱹᱣ ᱞᱮᱱᱟ᱾ ᱛᱮᱥᱟᱨ ᱫᱟᱹᱲ ᱦᱮᱯᱨᱟᱣ ᱨᱮᱞᱮ ᱨᱮᱥ ᱫᱚ ᱩᱱᱤ ᱥᱚᱸᱜᱮ ᱛᱮᱜᱮ 400 ᱢᱤᱴᱟᱨ ᱨᱮᱭᱟᱜ ᱫᱟᱹᱲ ᱚᱠᱛᱮ ᱨᱮ ᱵᱤᱞᱢᱟ ᱫᱚ ᱛᱤ ᱠᱷᱚᱱ ᱵᱮᱛᱚᱱ ᱧᱩᱨᱦᱟᱹᱭᱮᱱ ᱛᱟᱭᱟ᱾ ᱵᱤᱞᱢᱟ ᱫᱚ ᱧᱩᱨᱦᱟᱹ ᱟᱠᱟᱱ ᱵᱮᱛᱚᱱᱮ ᱦᱟᱞᱟᱝ ᱠᱮᱫᱟ ᱟᱨ ᱛᱟᱹᱯᱤᱥ ᱛᱮ ᱫᱟᱹᱫᱟᱹᱲᱮ ᱮᱦᱚᱵ ᱮᱱᱟ᱾ ᱟᱨ ᱩᱱᱤ ᱫᱟᱹᱫᱟᱹᱲᱤᱡ ᱜᱮ, ᱚᱠᱚᱭᱟᱜ ᱧᱩᱛᱩᱢ ᱫᱚ ᱡᱩᱫᱟ ᱛᱟᱦᱮᱸ ᱠᱟᱱ ᱛᱟᱭ, ᱩᱱᱤ ᱫᱚ ᱛᱮᱥᱟᱨ ᱫᱚᱢ ᱛᱮᱭ ᱦᱟᱨᱟᱣ ᱠᱮᱫᱮᱭᱟ ᱟᱨ ᱟᱡᱟᱜ ᱛᱮᱥᱟᱨ ᱜᱳᱞᱰ ᱢᱮᱰᱮᱞ ᱮ ᱡᱤᱛᱟᱹᱣ ᱮᱱᱟ᱾ ᱵᱤᱞᱢᱟ ᱨᱟᱴᱷᱳᱨ ᱢᱤᱫᱴᱮᱱ ᱱᱚᱝᱠᱟᱱᱤᱡ ᱠᱩᱲᱤ, ᱚᱠᱚᱭ ᱫᱚ ᱰᱚᱠᱴᱚᱨ ᱮ ᱢᱮᱛᱟᱫᱮ ᱛᱟᱦᱮᱸ ᱠᱟᱱ, "ᱟᱢ ᱫᱚ ᱛᱤᱥ ᱦᱚᱸ ᱵᱟᱢ ᱛᱟᱲᱟᱢ ᱫᱟᱲᱮᱭᱟᱜᱼᱟ᱾" ᱫᱩᱱᱤᱭᱟᱹ ᱨᱮᱱ ᱡᱚᱛᱚ ᱠᱷᱚᱱ ᱨᱮᱥ ᱫᱟᱹᱫᱟᱹᱲᱤᱡ ᱮ ᱦᱩᱭ ᱮᱱᱟ ᱟᱨ ᱱᱚᱣᱟᱭ ᱥᱟᱹᱵᱤᱛ ᱠᱮᱫᱟ ᱡᱮ ᱫᱩᱱᱤᱭᱟᱹ ᱨᱮ ᱵᱟᱝ ᱦᱩᱭ ᱫᱟᱲᱮᱭᱟᱜ ᱞᱮᱠᱟᱱᱟᱜ ᱫᱚ ᱪᱮᱫ ᱦᱚᱸ ᱵᱟᱹᱱᱩᱜᱼᱟ᱾ ᱪᱮᱫ ᱞᱮᱠᱟ ᱥᱚᱱᱚᱛ ᱥᱚᱥᱛᱚᱨ ᱨᱮᱦᱚᱸ ᱚᱞ ᱟᱠᱟᱱᱟ, "ᱟᱯᱮ ᱫᱚ ᱥᱟᱱᱟᱢ ᱜᱷᱩᱲᱤ ᱟᱹᱡᱤᱡᱚᱜ ᱛᱩᱞᱩᱡ ᱡᱟᱜᱽᱣᱟᱨ ᱟᱠᱟᱭ ᱛᱟᱦᱮᱱ ᱯᱮ ᱟᱨ ᱵᱤᱥᱣᱟᱹᱥ ᱨᱮ ᱞᱟᱦᱟ ᱪᱟᱞᱟᱜ ᱯᱮ᱾" ᱪᱮᱫ ᱟᱢ ᱫᱚ ᱱᱚᱣᱟ ᱞᱮᱠᱟ ᱪᱟᱞᱟᱜ ᱞᱟᱹᱜᱤᱫ ᱮᱢ ᱠᱩᱨᱩᱢᱩᱴᱩᱭᱟ?